ᱮ ᱜᱚ᱾ ᱦᱮᱸ? ᱚᱠᱟᱛᱮᱢ ᱪᱟᱞᱟᱜ ᱞᱟᱜᱟᱫ? ᱚᱠᱟᱛᱮ ᱵᱟ? ᱦᱳᱭ᱾ ᱚᱠᱟ ᱛᱮᱦᱚᱸ ᱵᱟᱝᱟ᱾ ᱵᱟᱢ ᱪᱟᱞᱟᱜ ᱠᱟᱱᱟ ᱚᱠᱟᱛᱮ? ᱚᱠᱟ ᱛᱮᱦᱚᱸ ᱵᱟᱝᱟ᱾ ᱛᱚᱵᱮ ᱪᱤᱞᱤᱢ ᱠᱚᱭᱚᱜ ᱵᱟᱲᱟᱭᱮᱫ ᱠᱚᱣᱟ? ᱚᱱᱟ ᱵᱟᱲᱜᱮᱧ ᱠᱚᱭᱚᱜᱮᱜᱼᱟ, ᱵᱩᱡᱷᱟᱹᱣ᱾ ᱱᱤᱭᱟᱹ ᱫᱷᱟᱣ ᱫᱚ ᱵᱟᱲᱜᱮ ᱨᱮ, ᱵᱩᱡᱷᱟᱹᱣ, ᱟᱹᱲᱩ ᱦᱚᱸᱞᱟᱝ ᱪᱟᱥᱟ᱾ ᱟᱹᱲᱩ? ᱟᱪᱪᱷᱟ᱾ ᱵᱮᱸᱜᱟᱲ ᱦᱚᱸᱞᱟᱝ ᱪᱟᱥᱟ᱾ ᱦᱮᱸ᱾ ᱦᱮᱸ᱾ ᱛᱟᱯᱚᱨᱮ ᱵᱤᱞᱟᱹᱛᱤ ᱦᱚᱸᱞᱟᱝ ᱪᱟᱥᱟ, ᱦᱮᱸ᱾ ᱟᱪᱪᱷᱟ᱾ ᱛᱟᱯᱚᱨᱮ ᱢᱟᱹᱨᱤᱪ ᱫᱟᱨᱮ ᱦᱚᱸᱞᱟᱝ ᱨᱚᱦᱚᱭᱟ᱾ ᱦᱮᱸ᱾ ᱠᱩᱸᱫᱽᱨᱤ ᱡᱷᱟᱴᱟ ᱠᱚᱞᱟᱝ ᱵᱮᱱᱟᱣᱟ᱾ ᱯᱩᱨᱟᱹᱭ ᱟᱲᱟᱜ ᱦᱚᱸᱞᱟᱝ ᱨᱚᱦᱚᱭᱟ, ᱦᱮᱸ᱾ ᱟᱹᱰᱤ ᱱᱟᱯᱟᱭ᱾ ᱡᱷᱚᱛᱚᱱᱟᱜ, ᱡᱷᱚᱛᱚᱱᱟᱜ᱾ ᱚᱱᱟᱜᱤᱧ ᱧᱮᱞᱮᱜᱼᱟ, ᱚᱠᱟ ᱥᱮᱫ ᱨᱮᱞᱟᱝ ᱪᱟᱥᱟ, ᱚᱱᱟ ᱠᱚᱜᱤᱧ ᱠᱚᱭᱚᱜ ᱵᱟᱲᱟᱭᱮᱜᱼᱟ, ᱱᱚᱛᱮ ᱨᱮ ᱜᱟᱱᱚᱜᱼᱟ ᱥᱮ ᱵᱟᱝᱟ, ᱱᱚᱛᱮ ᱨᱮ ᱜᱟᱱᱚᱜᱼᱟ ᱥᱮ ᱵᱟᱝᱟ, ᱵᱩᱡᱷᱟᱹᱣ᱾ ᱟᱪᱪᱷᱟ, ᱚᱱᱟ ᱠᱚᱜᱮ ᱵᱟᱝ? ᱟᱢ ᱫᱚᱢ ᱯᱟᱸᱡᱟ ᱟᱹᱜᱩ ᱠᱟᱹᱫᱤᱧᱟ? ᱵᱟᱝᱟ, ᱱᱚᱝᱠᱟ ᱜᱤᱧ ᱦᱮᱡ ᱞᱮᱱ ᱛᱟᱦᱮᱸᱫ, ᱤᱧ ᱞᱟᱹᱭ ᱚᱠᱟᱛᱮᱢ ᱪᱟᱞᱟᱜ ᱠᱟᱱᱟ, ᱠᱩᱞᱤ ᱧᱚᱜ ᱢᱮᱭᱟ᱾ ᱵᱟᱝᱟ, ᱚᱱᱟ ᱵᱟᱲᱜᱮ ᱜᱤᱧ ᱠᱚᱭᱚᱜᱟᱜ ᱠᱟᱱᱟ᱾ ᱪᱚᱞᱚ ᱞᱟᱝ, ᱪᱚᱞᱚ᱾ ᱫᱮᱞᱟ, ᱫᱮᱞᱟ᱾ ᱪᱚᱞᱚ, ᱪᱚᱞᱚ᱾ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱱᱚᱣᱟ ᱠᱷᱟᱹᱛᱤᱨ ᱨᱟᱹᱥᱠᱟᱹᱧ ᱵᱩᱡᱷᱟᱹᱣᱮᱜᱼᱟ, ᱢᱤᱫᱴᱟᱝ ᱠᱩᱲᱤ ᱧᱮᱯᱮᱞᱚᱜ ᱤᱧ ᱞᱟᱹᱭ ᱠᱟᱣᱫᱮᱭᱟ, ᱟᱨ ᱡᱚᱠᱷᱚᱱᱮ ᱧᱮᱯᱮᱞᱟᱭ, ᱛᱮᱦᱮᱧ ᱫᱚ I love ᱭᱩᱧ ᱞᱟᱹᱭ ᱩᱛᱟᱹᱨᱟᱭᱟ᱾ I love ᱭᱩᱧ ᱞᱟᱹᱭᱟᱭᱟ, ᱞᱟᱹᱭ ᱢᱟ, ᱚᱠᱟ ᱞᱮᱠᱟᱧ ᱞᱟᱹᱭᱟᱭᱟ? ᱡᱩᱫᱤ ᱵᱟᱭ ᱵᱩᱡᱷᱟᱹᱣ ᱫᱟᱲᱮᱭᱟᱜᱼᱟᱭ I love you, Santal ᱛᱤᱧ ᱞᱟᱹᱭᱟᱭᱟ, ᱞᱟᱹᱭᱟᱭᱟᱹᱧ, "ᱟᱢ ᱟᱹᱰᱤ ᱡᱳᱨᱤᱧ ᱠᱩᱥᱤᱭᱟᱢ ᱠᱟᱹᱱᱟᱹᱧ, ᱥᱤᱵᱤᱞᱟᱢ ᱠᱟᱱᱟ, ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ, ᱫᱮᱞᱟ ᱤᱧᱤᱧ ᱤᱫᱤ ᱥᱟᱹᱨᱤ ᱢᱮᱭᱟ ᱟᱞᱮ ᱚᱲᱟᱜ ᱛᱮ", ᱚᱱᱠᱟᱧ ᱞᱟᱹᱭᱟᱭᱟ᱾ ᱡᱩᱫᱤ ᱵᱟᱭ ᱨᱮᱵᱮᱱᱟᱭ ᱪᱮᱫ ᱤᱧ, ᱵᱟᱭ ᱨᱮᱵᱮᱱ ᱠᱷᱟᱱ ᱫᱚ ᱥᱮᱨᱮᱧᱟᱹᱧ, ᱢᱤᱫᱴᱟᱝ ᱪᱚᱨᱚᱠ ᱧᱚᱜ ᱥᱮᱨᱮᱧᱤᱧ ᱥᱮᱨᱮᱧᱟᱭᱟ᱾ ᱪᱮᱫ ᱥᱮᱨᱮᱧ, ᱪᱮᱫ ᱥᱮᱨᱮᱧ ᱦᱟᱯᱮ, ᱪᱮᱫ ᱥᱮᱨᱮᱧ? ᱦᱳᱭ, ᱩᱭᱦᱟᱹᱨ ᱧᱟᱢ ᱠᱮᱫᱟᱹᱧ, ᱜᱟᱢᱪᱷᱟ ᱟᱴᱮᱫ ᱨᱚᱜᱚᱲ ᱫᱩᱞᱟᱹᱲ᱾ ᱟᱢ ᱦᱚᱸᱢ ᱡᱩᱨᱤᱭᱟᱱᱟ, ᱤᱧ ᱦᱚᱸᱧ ᱛᱤᱨᱤᱭᱟᱱᱟ, ᱟᱢ ᱦᱚᱸᱢ ᱡᱩᱨᱤᱭᱟᱱᱟ, ᱤᱧ ᱦᱚᱸᱧ ᱛᱤᱨᱤᱭᱟᱱᱟ᱾ ᱜᱟᱢᱪᱷᱟ ᱟᱴᱮᱫ ᱨᱚᱜᱚᱲ, ᱜᱟᱢᱪᱷᱟ ᱟᱴᱮᱫ ᱨᱚᱜᱚᱲ ᱫᱩᱞᱟᱹᱲ ᱛᱟᱢᱤᱧ ᱫᱤᱥᱟᱹᱭ᱾ ᱪᱮᱫ ᱮᱢ ᱞᱟᱹᱭ ᱠᱮᱜᱼᱟ? ᱪᱮᱫ ᱮᱢ ᱞᱟᱹᱭ ᱠᱮᱜᱼᱟ? ᱜᱟᱢᱪᱷᱟ ᱟᱴᱮᱫ? ᱚᱠᱟᱨᱮ, ᱚᱠᱟᱨᱮᱢ ᱜᱟᱢᱪᱷᱟ ᱟᱴᱮᱫ ᱟᱭ ᱠᱟᱱᱟ? ᱚᱠᱟ ᱜᱟᱢᱪᱷᱟᱢ ᱟᱴᱮᱫ ᱟᱭ ᱠᱟᱱᱟ? ᱞᱟᱹᱭ ᱢᱮ ᱞᱚᱜᱚᱱ, ᱞᱟᱹᱭ ᱢᱮ, ᱞᱟᱹᱭ ᱢᱮ ᱞᱚᱜᱚᱱ᱾ ᱦᱟᱯᱮ, ᱦᱟᱯᱮ, ᱮ ᱜᱚ, ᱟᱢ ᱫᱚᱢ ᱯᱟᱸᱡᱟ ᱟᱹᱜᱩ ᱠᱟᱫᱤᱧᱟ? ᱛᱚᱵᱮ? ᱦᱮᱸ? ᱛᱚᱵᱮ? ᱯᱟᱸᱡᱟ ᱟᱹᱜᱩ ᱠᱟᱫᱤᱧᱟ? ᱟᱨ ᱵᱟ ᱪᱮᱛᱟ? ᱜᱟᱢᱪᱷᱟ ᱟᱴᱮᱫ ᱫᱚ, ᱚᱱᱟ ᱫᱚ ᱥᱮᱨᱮᱧ ᱜᱮ᱾ ᱥᱮᱨᱮᱧ ᱥᱮ ᱚᱠᱚᱭᱮᱢ ᱟᱴᱮᱫ ᱟᱠᱚ ᱞᱟᱜᱟ? ᱵᱟᱝᱟ, ᱥᱮᱨᱮᱧ ᱜᱤᱧ ᱥᱮᱨᱮᱧᱮᱜᱼᱟ᱾ ᱥᱮᱨᱮᱧᱤᱧ ᱟᱸᱡᱚᱢ ᱞᱮᱜᱼᱟ ᱥᱮ, ᱟᱫᱚ ᱚᱱᱟᱜᱤᱧ ᱥᱮᱨᱮᱧ ᱧᱚᱜ ᱠᱮᱜᱼᱟ᱾ ᱟᱢ ᱚᱠᱟᱛᱮᱢ ᱪᱟᱞᱟᱜ ᱠᱟᱱᱟ ᱞᱟᱹᱭ ᱢᱮᱥᱮ? ᱦᱮᱸ? ᱚᱠᱟᱛᱮᱢ ᱪᱟᱞᱟᱜ ᱠᱟᱱᱟ? ᱤᱧ ᱵᱟ? ᱦᱳᱭ᱾ ᱤᱧ ᱫᱚ ᱱᱚᱛᱮᱧ ᱚᱰᱚᱠ ᱟᱠᱟᱱᱟ, ᱦᱟᱣᱟ ᱡᱚᱢ, ᱦᱟᱣᱟ ᱡᱚᱢ᱾ ᱟᱹᱰᱤ ᱩᱫᱽᱜᱟᱹᱨᱤᱧ ᱵᱩᱡᱷᱟᱹᱣ ᱠᱮᱜᱼᱟ ᱥᱮ ᱚᱲᱟᱜ ᱵᱷᱤᱛᱤᱨ ᱨᱮ᱾ ᱟᱪᱪᱷᱟ᱾ ᱥᱩᱠ ᱵᱟᱹᱧ ᱵᱩᱡᱷᱟᱹᱣ ᱞᱮᱫ ᱛᱮ ᱠᱟᱹᱴᱤᱡ ᱦᱟᱣᱟ ᱡᱚᱢᱤᱧ ᱥᱮᱴᱮᱨ ᱮᱱᱟ ᱵᱟᱦᱨᱮ ᱥᱮᱫ᱾ ᱦᱟᱣᱟ ᱡᱚᱢ? ᱦᱳᱭ᱾ ᱵᱟᱹᱧ ᱵᱟᱰᱟᱭᱮᱫ ᱢᱮᱭᱟ ᱵᱟ? ᱦᱮᱸ? ᱟᱢ ᱫᱚ ᱚᱠᱚᱭ ᱠᱩᱲᱤ ᱛᱟᱨᱮᱢ ᱫᱩᱞᱟᱹᱲᱮᱫ ᱠᱚᱣᱟ ᱮᱠᱞᱟ ᱮᱠᱞᱟ ᱛᱮ? ᱚᱠᱟ ᱚᱱᱟ ᱜᱟᱰᱟ ᱦᱟᱱᱟ ᱯᱟᱥᱴᱟ? ᱛᱚᱵᱮ? ᱦᱮᱸ? ᱞᱟᱹᱭ ᱢᱮ ᱥᱟᱹᱨᱤ ᱥᱮ? ᱥᱟᱹᱨᱤ ᱫᱚ ᱠᱟᱛᱷᱟᱧ ᱞᱟᱹᱭᱮᱜᱼᱟ, ᱥᱟᱹᱨᱤ ᱠᱟᱛᱷᱟ, ᱦᱮᱸ᱾ ᱜᱟᱰᱟ ᱦᱟᱱᱟ ᱯᱟᱥᱴᱟ ᱨᱮᱱ ᱠᱩᱲᱤ ᱛᱤᱱᱟᱹᱜ ᱰᱷᱮᱨᱟ ᱠᱚ, ᱛᱤᱱᱟᱹᱜ ᱵᱟᱹᱱᱩᱜ ᱠᱚᱣᱟ, ᱛᱤᱱᱟᱹᱜ ᱢᱮᱱᱟᱜ ᱠᱚᱣᱟ, ᱛᱮᱦᱮᱧ ᱫᱷᱟᱹᱵᱤᱡ ᱠᱚᱭᱚᱜ ᱦᱚᱸ ᱟᱹᱣᱨᱤᱧ ᱠᱚᱭᱚᱜ ᱟᱠᱚᱣᱟ, ᱵᱟᱲᱟᱭ ᱦᱚᱸ ᱵᱟᱹᱧ ᱵᱟᱲᱟᱭᱟ᱾ ᱤᱧ ᱯᱟᱨᱟ ᱛᱩᱯᱩᱱᱤᱧ ᱪᱟᱞᱟᱜᱼᱟ, ᱠᱷᱟᱹᱞᱤ ᱜᱟᱰᱟ ᱜᱷᱟᱴ ᱠᱷᱚᱱ ᱜᱤᱧ ᱨᱩᱣᱟᱹᱲ ᱦᱤᱡᱩᱜᱼᱟ, ᱦᱟᱱᱟ ᱯᱟᱥᱴᱟ ᱠᱚᱭᱚᱜ ᱦᱚᱸ ᱵᱟᱹᱧ ᱠᱚᱭᱚᱜᱟ ᱚᱠᱚᱭ ᱠᱚᱠᱚ ᱩᱢᱩᱜᱼᱟ᱾ ᱟᱪᱪᱷᱟ, ᱵᱟᱢ ᱠᱚᱭᱚᱜᱟ ᱵᱟ? ᱩᱦᱩᱸ᱾ ᱠᱷᱟᱹᱞᱤ ᱵᱟᱹᱧ ᱧᱮᱞ ᱟᱠᱟᱫ ᱢᱮᱭᱟ ᱵᱟ? ᱛᱮᱦᱮᱧ ᱥᱮᱛᱟᱜ ᱜᱮ ᱯᱟᱨᱟ ᱧᱮᱞᱮᱫ ᱢᱮᱭᱟ, ᱚᱠᱟ ᱞᱮᱠᱟᱢ ᱵᱩᱡᱷᱟᱹᱣᱤᱧ ᱠᱟᱱᱟ? ᱟᱢᱮᱢ ᱦᱮᱡ ᱟᱠᱟᱱ ᱠᱷᱟᱱ ᱜᱟᱢᱪᱷᱟ ᱟᱴᱮᱫ ᱨᱚᱜᱚᱲ ᱫᱩᱞᱟᱹᱢ ᱪᱷᱩᱴᱟᱹᱣ ᱠᱟᱱᱟ᱾ ᱳ ᱵᱟᱵᱟ ᱨᱮ, ᱳ ᱵᱟᱯ ᱨᱮ, ᱵᱷᱟᱹᱜᱤ, ᱵᱷᱟᱹᱜᱤ, ᱵᱷᱟᱹᱜᱤ ᱨᱮᱞ ᱜᱟᱹᱰᱤ ᱞᱮᱠᱟᱧ ᱫᱟᱹᱲ ᱠᱮᱫ ᱠᱷᱟᱹᱛᱤᱨ ᱛᱮᱦᱮᱧᱤᱧ ᱵᱟᱧᱪᱟᱣᱮᱱᱟ᱾ ᱟᱨ ᱵᱟᱝᱠᱷᱟᱱ ᱫᱚ ᱮᱨᱟᱛᱤᱧ ᱡᱟᱦᱟᱸ ᱞᱮᱠᱟ ᱨᱟᱹᱜᱤ ᱛᱟᱦᱮᱸ ᱠᱟᱱᱟᱭ ᱥᱮ, ᱛᱮᱦᱮᱧ ᱫᱚ ᱵᱮᱥ ᱴᱷᱤᱠᱮ ᱮᱢ ᱠᱤᱧᱟᱭ ᱦᱩᱱᱟᱹᱝ᱾ ᱛᱟᱞᱟ ᱦᱚᱨ ᱨᱮ ᱥᱟᱵ ᱧᱟᱢ ᱠᱟᱛᱮ ᱮ ᱛᱟᱣᱟᱜ ᱠᱤᱧᱟᱭ ᱦᱩᱱᱟᱹᱝ᱾ ᱤᱧ ᱢᱟ ᱱᱚᱝᱠᱟ ᱛᱮᱦᱚᱸ ᱵᱟᱹᱧ ᱫᱟᱲᱮᱭᱟᱜᱼᱟ ᱛᱟᱯᱟᱢ ᱨᱮ᱾ ᱩᱱᱤ ᱢᱟ ᱠᱷᱟᱹᱞᱤ ᱛᱩᱞ ᱟᱛᱮ ᱮ ᱜᱤᱰᱤᱭᱤᱧᱟ᱾ ᱦᱟᱯᱮ, ᱱᱚᱰᱮ ᱠᱟᱹᱴᱤᱡ ᱤᱧ ᱡᱤᱨᱟᱹᱣ ᱵᱟᱲᱟ ᱞᱮᱱ ᱜᱮ᱾ ᱦᱟᱭ ᱜᱚ ᱡᱤᱣᱤ ᱡᱩᱨᱤ ᱜᱟᱛᱮ ᱛᱤᱧ, ᱪᱮᱫᱟᱜ ᱧᱮᱯᱮᱞᱚᱜ ᱫᱚ ᱵᱟᱢ ᱦᱮᱡ ᱞᱮᱱᱟ? ᱦᱮᱸ? ᱟᱢ ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ ᱤᱧ ᱢᱟ᱾ ᱚᱠᱚᱭ ᱠᱩᱠᱢᱩ ᱛᱮᱯᱮ ᱦᱚᱦᱚᱣᱟᱹᱧ ᱠᱟᱱᱟ ᱥᱮ? ᱟᱨ ᱵᱟ ᱪᱮᱛᱟ᱾ ᱚ, ᱮ ᱵᱟᱯᱨᱮ, ᱠᱩᱠᱢᱩ ᱛᱮᱯᱮ ᱦᱩᱭ ᱠᱟᱱᱟ᱾ ᱮ ᱫᱩᱞᱟᱹᱲ ᱜᱟᱛᱮ, ᱪᱮᱫ ᱤᱧ ᱢᱮᱱᱟ? ᱤᱧ ᱢᱟ ᱧᱮᱯᱮᱞᱚᱜ ᱤᱧ ᱥᱮᱱᱚᱜ ᱠᱟᱱ ᱛᱟᱦᱮᱸᱜᱼᱟ᱾ ᱟᱪᱪᱷᱟ᱾ ᱤᱧᱤᱡ ᱮᱨᱟ ᱜᱮᱛᱚᱭ ᱰᱤᱥᱴᱟᱵ ᱠᱤᱫᱤᱧᱟ᱾ ᱰᱤᱥᱴᱟᱵ ᱠᱮᱫ ᱢᱮᱭᱟ? ᱚᱱᱟ ᱠᱷᱟᱹᱛᱤᱨ ᱵᱟᱹᱧ ᱪᱟᱞᱟᱣ ᱫᱟᱲᱮᱭᱟᱜᱼᱟ, ᱵᱚᱛᱚᱨ ᱛᱤᱧ ᱫᱟᱹᱲ ᱠᱮᱜᱼᱟ᱾ ᱮ ᱵᱟᱯ ᱨᱮ, ᱵᱚᱛᱚᱨ ᱛᱮᱢ ᱫᱟᱹᱲ ᱠᱮᱜᱼᱟ? ᱦᱳᱭ, ᱦᱳᱭ᱾ ᱟᱢ ᱵᱟᱹᱦᱩ ᱛᱟᱢ ᱦᱚᱸ ᱩᱱᱟᱹᱜ ᱡᱳᱨᱮᱢ ᱵᱚᱛᱚᱨᱟᱭ ᱛᱮ? ᱟᱫᱚ ᱪᱮᱫ ᱤᱧ ᱪᱤᱠᱟᱹᱭᱟ ᱢᱟᱥᱮ? ᱦᱚᱨ ᱨᱮ ᱧᱟᱢ ᱠᱤᱫᱤᱧᱟᱭ, ᱛᱟᱣᱟᱜ ᱩᱛᱟᱹᱨᱤᱧ ᱠᱟᱱ ᱛᱟᱦᱮᱸᱜ ᱟᱭ, ᱵᱷᱟᱹᱜᱤᱧ ᱫᱟᱹᱲ ᱯᱩᱪᱩᱡ ᱮᱱᱟ᱾ ᱥᱟᱹᱨᱤ? ᱦᱳᱭ ᱯᱟᱨᱮ᱾ ᱟᱫᱚ ᱪᱮᱫ ᱪᱤᱠᱟᱹ ᱛᱮᱞᱟᱝ ᱧᱮᱯᱮᱞᱟ, ᱞᱟᱹᱭ ᱢᱮᱥᱮ? ᱧᱮᱯᱮᱞᱟᱞᱟᱝ? ᱱᱤᱭᱟᱹ ᱛᱮᱞᱟᱝ ᱧᱮᱯᱮᱞᱟᱞᱟᱝ᱾ ᱤᱧ ᱧᱮᱯᱮᱞ ᱜᱤᱭᱟᱹᱧ᱾ ᱤᱧᱤᱧ ᱧᱮᱯᱮᱞ ᱜᱮᱭᱟ᱾ ᱧᱮᱞᱤᱧ ᱢᱮ ᱢᱟ, ᱧᱮᱞᱤᱧ ᱢᱮ ᱢᱟ᱾ ᱛᱤᱱᱟᱹᱜ ᱧᱮᱞ ᱥᱟᱱᱟᱭᱮᱫ ᱢᱮᱭᱟ, ᱧᱮᱞᱤᱧ ᱢᱮ ᱢᱟ᱾ ᱢᱮᱫ ᱠᱚ ᱵᱟᱝ ᱯᱩᱴᱷᱩᱡᱚᱜ ᱠᱟᱱ ᱛᱟᱢᱟ, ᱵᱚᱦᱚᱜ ᱠᱚ ᱵᱟᱝ ᱥᱟᱥᱟᱝᱚᱜ ᱠᱟᱱ ᱛᱟᱢᱟ, ᱢᱩ ᱠᱚ ᱵᱟᱝ ᱥᱤᱸᱜᱟᱹᱲᱚᱜ ᱠᱟᱱ ᱛᱟᱢᱟ, ᱞᱩᱴᱤ ᱠᱚ ᱵᱟᱝ ᱪᱟᱜᱟᱲᱚᱜ ᱠᱟᱱ ᱛᱟᱢᱟ᱾ ᱦᱟᱯᱮ, ᱦᱟᱯᱮ, ᱡᱩᱫᱤ ᱢᱮᱫ ᱯᱩᱴᱷᱩᱡᱚᱜ ᱛᱤᱧᱟᱹᱧ ᱟᱸᱫᱷᱟ ᱩᱛᱟᱹᱨᱚᱜ, ᱦᱮᱸ? ᱵᱚᱦᱚᱜ ᱡᱩᱫᱤ ᱯᱚᱥᱟᱜᱚᱜᱼᱟ, ᱵᱚᱦᱚᱜ ᱵᱟᱭ ᱠᱟᱹᱢᱤᱭᱟ, ᱯᱟᱜᱽᱞᱟᱜ ᱟᱹᱧ, ᱦᱮᱸ? ᱟᱪᱪᱷᱟ᱾ ᱢᱩ ᱡᱩᱫᱤ, ᱱᱚᱣᱟ ᱡᱩᱫᱤ ᱚᱪᱚᱜᱚᱜ ᱛᱤᱧᱟᱹ, ᱥᱟᱦᱮᱫ ᱵᱟᱹᱧ ᱥᱟᱦᱮᱫ ᱫᱟᱲᱮᱭᱟᱜᱼᱟ, ᱦᱮᱸ? ᱞᱩᱴᱤ ᱡᱩᱫᱤ ᱪᱟᱜᱟᱲᱚᱜ ᱛᱤᱧᱟᱹ, ᱫᱟᱠᱟ ᱵᱟᱹᱧ ᱡᱚᱢ ᱫᱟᱲᱮᱭᱟᱜᱼᱟ, ᱵᱩᱡᱷᱟᱹᱣ ᱥᱮ? ᱚᱱᱟ ᱠᱷᱟᱹᱛᱤᱨ ᱚᱱᱟ ᱠᱚᱫᱚ ᱟᱞᱚᱢ ᱪᱤᱠᱟᱹᱭᱟ, ᱦᱮᱸ? ᱦᱮᱸ ᱜᱚ? ᱦᱮᱸ᱾ ᱴᱟᱢᱟᱠ ᱚᱠᱟᱨᱮ ᱥᱟᱰᱮ ᱠᱟᱱᱟ? ᱴᱟᱢᱟᱠ? ᱦᱮᱸ? ᱩᱠᱩᱨ? ᱵᱟᱝᱟ᱾ ᱴᱟᱢᱟᱠ ᱥᱟᱰᱮ ᱠᱟᱱᱟ, ᱮᱱᱮᱡ ᱠᱟᱱᱟ ᱠᱚ, ᱟᱹᱰᱤ ᱪᱚᱨᱚᱠ, ᱟᱹᱰᱤ ᱪᱮᱦᱨᱟ᱾ ᱦᱮᱸ ᱜᱚ, ᱮᱱᱮᱡ ᱞᱟᱝ ᱥᱮᱱᱚᱜᱼᱟ᱾ ᱥᱟᱹᱨᱤ ᱜᱮᱛᱚ? ᱛᱟᱦᱞᱮ ᱚᱱᱮ ᱚᱱᱛᱮ ᱨᱮ᱾ ᱦᱮᱸ? ᱚᱱᱛᱮ ᱨᱮ ᱯᱟᱞᱮ᱾ ᱚᱠᱟ ᱥᱮᱫ ᱨᱮ? ᱚᱱᱮ ᱚᱱᱛᱮ ᱨᱮ᱾ ᱮ ᱜᱚ, ᱵᱟᱝᱟ ᱪᱮᱛᱟ᱾ ᱚᱱᱟ ᱢᱟ ᱱᱩᱭ ᱦᱚᱲ ᱫᱚ ᱠᱟᱭᱫᱟ ᱦᱚᱴᱚ ᱠᱤᱫᱤᱧ ᱛᱮ ᱫᱟᱹᱲ ᱠᱮᱜᱼᱟ ᱵᱟ᱾ ᱮᱢᱟᱢ ᱠᱟᱱᱟ ᱞᱟᱝ ᱦᱟᱸᱜ᱾ ᱛᱤᱱᱟᱹᱜ ᱡᱷᱟᱹᱞᱮᱢ ᱫᱟᱹᱲ ᱛᱮ? ᱫᱟᱠᱟ ᱫᱚ ᱵᱟᱝ ᱨᱮᱸᱜᱮᱡ ᱢᱮᱭᱟ? ᱚᱲᱟᱜ ᱦᱟᱸᱜ ᱵᱟᱢ ᱦᱤᱡᱩᱜᱼᱟ? ᱚᱲᱟᱜ ᱦᱮᱡ ᱛᱮ ᱦᱤᱡᱩᱜ ᱢᱮ ᱞᱟᱝ, ᱵᱟᱛᱟᱣ ᱦᱚᱪᱚ ᱢᱮᱭᱟ᱾ ᱮ ᱵᱟᱯᱨᱮ, ᱚᱲᱟᱜ ᱯᱩᱨᱟᱹ ᱥᱤᱧ ᱟᱠᱟᱱᱟ᱾ ᱮᱨᱟ ᱛᱤᱧ ᱨᱟᱹᱜᱤ ᱨᱮ ᱢᱮᱱᱟᱭᱟ᱾ ᱡᱩᱫᱤᱧ ᱦᱚᱦᱚᱣᱟᱭᱟ ᱱᱤᱛᱚᱜ, ᱛᱚᱵᱮ ᱫᱚ ᱮᱢᱟᱱ ᱛᱮᱢᱟᱱ ᱠᱟᱛᱷᱟᱭ ᱞᱟᱹᱭᱟ᱾ ᱵᱟᱝᱟ, ᱪᱮᱫ ᱤᱧ ᱪᱤᱠᱟᱹᱭᱟ? ᱡᱩᱫᱤ ᱵᱟᱹᱧ ᱦᱚᱦᱚᱣᱟᱭᱟ, ᱟᱨᱦᱚᱸ ᱫᱟᱠᱟ ᱟᱹᱰᱤ ᱡᱳᱨ ᱨᱮᱸᱜᱮᱡ ᱤᱧ ᱠᱟᱱᱟ᱾ ᱜᱟᱯᱟ ᱥᱮᱛᱟᱜ ᱛᱤᱧ ᱜᱚᱡ ᱩᱛᱟᱹᱨᱚᱜᱼᱟ᱾ ᱵᱟᱝᱟᱧ ᱦᱚᱦᱚᱣᱟᱭ ᱜᱮᱭᱟ ᱡᱟᱦᱟᱸ ᱞᱮᱠᱟ ᱨᱮᱦᱚᱸ᱾ ᱮ ᱜᱚ, ᱮ ᱜᱚ, ᱵᱮᱨᱮᱫ ᱢᱮᱥᱮ ᱱᱟᱥᱮᱱᱟᱜ᱾ ᱮ ᱜᱚᱢ ᱡᱟᱹᱯᱤᱫ ᱠᱮᱜᱼᱟ ᱥᱮ ᱵᱟᱝᱟ? ᱚᱰᱚᱠ ᱧᱚᱜᱚᱜ ᱢᱮ᱾ ᱚᱲᱟᱜ ᱫᱚ ᱡᱷᱤᱡ ᱟᱹᱧ ᱢᱮ᱾ ᱪᱮᱫ ᱮᱢ ᱵᱷᱚᱠᱲᱟᱜ ᱠᱟᱱᱟ? ᱦᱮᱸ? ᱪᱮᱫ ᱮᱢ ᱵᱷᱚᱠᱲᱟᱜ ᱠᱟᱱᱟ? ᱮ ᱜᱚ, ᱦᱮᱸ᱾ ᱨᱟᱹᱜᱤ ᱫᱚ ᱵᱟᱝᱟ, ᱮᱱᱟᱝᱟᱜ ᱠᱟᱛᱷᱟ ᱫᱚ, ᱚᱱᱟ ᱫᱚ ᱮᱱᱟᱝᱟᱜ᱾ ᱦᱩᱭᱱᱟ? ᱟᱪᱪᱷᱟ, ᱮᱱᱟᱝᱟᱜ ᱠᱟᱛᱷᱟ ᱫᱚ ᱮᱱᱟᱝᱟᱜ᱾ ᱛᱤᱠᱤᱱ ᱟᱹᱪᱩᱨ ᱨᱮᱱᱟᱜ ᱠᱟᱛᱷᱟ ᱠᱟᱱᱟ᱾ ᱱᱤᱛ ᱫᱚ ᱟᱹᱭᱩᱵ ᱤᱫᱤᱜ ᱠᱟᱱᱟ, ᱵᱩᱡᱷᱟᱹᱣ? ᱟᱪᱪᱷᱟ᱾ ᱟᱹᱭᱩᱵ ᱠᱷᱟᱱ ᱫᱚ ᱮᱠᱞᱟ ᱟᱢ ᱢᱮᱱᱟᱢᱟ᱾ ᱦᱮᱸ᱾ ᱮᱢᱟᱱ ᱛᱮᱢᱟᱱ ᱪᱤᱞᱤ ᱠᱚᱠᱚ ᱦᱤᱡᱩᱜᱼᱟ, ᱵᱷᱩᱛ ᱠᱚ ᱟᱨ ᱪᱤᱞᱤ ᱠᱚ, ᱵᱩᱡᱷᱟᱹᱣ᱾ ᱟᱪᱪᱷᱟ᱾ ᱧᱤᱫᱟᱹ ᱧᱩᱛᱟᱹᱛ ᱠᱟᱛᱷᱟ ᱥᱮ᱾ ᱚᱱᱟ ᱠᱷᱟᱹᱛᱤᱨ ᱤᱧ ᱫᱚ ᱟᱞᱚᱢ ᱮᱫᱽᱨᱚᱣᱟᱹᱧᱟ, ᱦᱮᱸ᱾ ᱚᱱᱮ ᱥᱮᱨᱮᱧ ᱨᱮ ᱵᱟᱹᱱᱩᱜᱼᱟ? ᱡᱟᱦᱟᱸ ᱛᱤᱱᱟᱹᱜ ᱨᱮᱦᱚᱸ ᱡᱩᱨᱤ ᱫᱚ ᱟᱞᱟᱝ ᱜᱮ, ᱡᱚᱢ ᱧᱩ ᱵᱤᱫᱟᱹᱞ ᱨᱮᱫᱚ ᱤᱧ ᱫᱚ ᱟᱢᱤᱡ ᱜᱮ᱾ ᱛᱷᱤᱨᱚᱜ ᱢᱮ, ᱛᱷᱤᱨᱚᱜ ᱢᱮ᱾ ᱚᱱᱟ ᱥᱮᱨᱮᱧ ᱫᱚ ᱟᱢ ᱴᱷᱮᱱ ᱫᱚᱦᱚ ᱠᱟᱜ ᱛᱟᱢ᱾ ᱦᱮᱸ᱾ ᱜᱟᱯᱟ ᱠᱷᱚᱱ ᱵᱟᱹᱴᱤ ᱜᱟᱥᱟᱣ ᱢᱮ, ᱟᱪᱪᱷᱟ᱾ ᱨᱟᱪᱟ ᱡᱚᱜᱽ ᱢᱮ, ᱦᱮᱸ᱾ ᱚᱲᱟᱜ ᱡᱚᱜᱽ ᱢᱮ, ᱦᱮᱸ᱾ ᱡᱚᱛᱚᱣᱟᱜ ᱠᱟᱹᱢᱤ ᱢᱮ ᱟᱢ ᱜᱮ᱾ ᱡᱚᱛᱚᱱᱟᱜ? ᱫᱟᱠᱟ ᱯᱷᱟᱠᱟ ᱤᱧ ᱵᱟᱹᱧ ᱮᱢ ᱫᱟᱢᱟ ᱛᱮᱦᱮᱧ᱾ ᱡᱚᱛᱚᱱᱟᱜ ᱤᱧ ᱠᱟᱹᱢᱤᱭᱟ᱾ ᱫᱮᱠᱷᱤᱣᱟ, ᱜᱟᱯᱟ ᱡᱷᱚᱛᱚᱣᱟᱜ ᱮᱢ ᱠᱟᱹᱢᱤᱭᱟ, ᱛᱤᱨᱮ ᱥᱚᱢᱚᱭᱮᱢ ᱧᱟᱢᱮᱜᱼᱟ ᱧᱮᱯᱮᱞᱚᱜ ᱪᱟᱞᱟᱜ ᱵᱟᱠᱷᱨᱟ, ᱧᱮᱞ ᱢᱮᱭᱟᱹᱧ᱾ ᱟᱨ ᱜᱟᱯᱟ ᱥᱮᱛᱟᱜ ᱟᱠᱟᱱ ᱥᱮ ᱟᱞᱚ ᱤᱧ ᱩᱴᱷᱟᱹᱜᱼᱟ, ᱢᱚᱬᱮ ᱦᱚᱲᱤᱧ ᱡᱟᱣᱨᱟ ᱟᱢᱟ᱾ ᱵᱟᱝ, ᱵᱟᱝ, ᱮ ᱜᱚ, ᱟᱸᱡᱚᱢ ᱢᱮ, ᱦᱮᱸ᱾ ᱪᱮᱫ ᱤᱧ ᱟᱸᱡᱚᱢᱟ? ᱡᱟᱣᱨᱟ ᱫᱚ ᱵᱟᱝᱟ, ᱦᱮᱸ᱾ ᱛᱚᱵᱮ? ᱡᱟᱣᱨᱟ ᱠᱟᱛᱷᱟ ᱫᱚ ᱵᱟᱝᱟ, ᱠᱟᱛᱷᱟ ᱠᱷᱟᱨᱟᱯᱚᱜᱼᱟ᱾ ᱠᱟᱹᱢᱤ, ᱠᱟᱹᱢᱤ᱾ ᱠᱟᱹᱢᱤᱭᱟᱢ ᱛᱚ? ᱟᱢ ᱡᱚᱠᱷᱚᱱᱮᱢ ᱞᱟᱹᱭᱮᱜᱼᱟ ᱠᱟᱹᱢᱤᱭᱟᱹᱧ, ᱢᱮᱱᱠᱷᱟᱱ ᱡᱟᱣᱨᱟ ᱫᱚ ᱵᱟᱝᱟ, ᱦᱮᱸ, ᱡᱟᱣᱨᱟ ᱫᱚ ᱵᱟᱝᱟ᱾ ᱟᱨ ᱛᱮᱦᱮᱧ ᱫᱚ ᱫᱟᱠᱟ ᱤᱢᱟᱹᱧ ᱢᱮ ᱡᱟᱦᱟᱸ ᱞᱮᱠᱟ ᱨᱮ᱾ ᱫᱟᱠᱟ ᱤᱢᱟᱹᱧ ᱢᱮ ᱡᱟᱦᱟᱸ ᱞᱮᱠᱟ ᱨᱮ, ᱜᱟᱯᱟ ᱫᱚ ᱵᱟᱠᱷᱟᱡ ᱤᱧ ᱜᱚᱡ ᱩᱛᱟᱹᱨᱚᱜᱼᱟ᱾ ᱟᱨ ᱡᱚᱛᱚᱱᱟᱜ ᱤᱧ ᱠᱟᱹᱢᱤᱭᱟ, ᱦᱩᱭᱱᱟ ᱠᱟᱹᱢᱤ᱾ ᱟᱨ ᱜᱟᱯᱟ ᱠᱷᱚᱱ, ᱦᱮᱸ, ᱜᱟᱯᱟ ᱠᱷᱚᱱ ᱠᱟᱹᱢᱤ ᱦᱚᱧ ᱜᱚᱲᱚᱣᱟᱢᱟ ᱟᱨ ᱧᱮᱯᱮᱞᱚᱜ ᱵᱟᱹᱧ ᱥᱮᱱᱚᱜᱼᱟ᱾ ᱥᱚᱛᱚᱢ ᱞᱟᱹᱭᱮᱫ ᱫᱚ? ᱚᱱᱟ ᱠᱟᱹᱢᱤᱧ ᱵᱟᱹᱜᱤ ᱩᱛᱟᱹᱨᱟ᱾ ᱵᱟᱹᱜᱤᱭᱟᱢ ᱛᱚ? ᱵᱟᱹᱜᱤ ᱩᱛᱟᱹᱨᱟ᱾ ᱟᱪᱪᱷᱟ, ᱴᱷᱤᱠ ᱜᱮᱭᱟ, ᱜᱟᱯᱟᱧ ᱧᱮᱞ ᱢᱮᱭᱟ ᱦᱟᱸᱜ᱾ ᱴᱷᱤᱠ ᱜᱮᱭᱟ᱾ ᱫᱮᱞᱟ ᱛᱚᱵᱮ ᱦᱤᱡᱩᱜ ᱢᱮ, ᱫᱟᱠᱟᱧ ᱞᱩᱣᱟᱢ ᱛᱮ ᱫᱟᱠᱟ ᱡᱚᱢ᱾ ᱞᱩᱣᱟᱹᱧ ᱢᱮ᱾ ᱫᱮᱞᱟ, ᱫᱮᱞᱟ, ᱦᱤᱡᱩᱜ ᱢᱮ᱾